ᱜᱟᱛᱮ ᱠᱚ ᱥᱟᱱᱟᱢ ᱠᱚ ᱡᱚᱦᱟᱨ᱾ ᱢᱟᱨᱟᱝ ᱵᱩᱨᱩ ᱚᱯᱷᱤᱥᱤᱭᱟᱞ ᱨᱮ ᱟᱯᱮ ᱠᱚᱣᱟᱜ ᱟᱨ ᱫᱚᱦᱲᱟ ᱛᱮ ᱥᱟᱹᱜᱩᱱ ᱫᱟᱨᱟᱢ᱾ ᱛᱮᱦᱮᱧ ᱫᱚ ᱱᱟᱦᱟᱜ ᱵᱚᱱ ᱧᱮᱞᱮᱫ ᱜᱮᱭᱟ, ᱱᱚᱣᱟ ᱯᱟᱹᱪᱷᱞᱟᱹ ᱨᱮ ᱡᱟᱦᱟᱸ ᱧᱮᱞᱚᱜ ᱠᱟᱱᱟ, ᱱᱚᱣᱟ ᱡᱟᱦᱟᱱᱟᱜ ᱫᱤᱱᱟᱹᱢ 1 ᱜᱷᱚᱱᱴᱟ ᱠᱟᱹᱢᱤ ᱛᱟᱵᱚ ᱛᱟᱦᱮᱸ ᱠᱟᱱᱟ᱾ ᱛᱮᱦᱮᱧ ᱱᱟᱦᱟᱜ ᱚᱱᱠᱟ ᱵᱩᱡᱷᱟᱹᱜ ᱠᱟᱱᱟ, ᱛᱮᱦᱮᱧ ᱯᱷᱟᱭᱱᱮᱞ ᱩᱛᱟᱹᱨᱚᱜᱼᱟ᱾ ᱪᱤᱠᱟ ᱪᱷᱟᱫᱽ ᱨᱮᱭᱟᱜ ᱴᱚᱯ ᱫᱷᱟᱹᱨᱤᱡ ᱯᱩᱨᱟᱹ ᱥᱮᱱᱴᱨᱤᱝ ᱦᱩᱭ ᱟᱠᱟᱱᱟ᱾ ᱟᱨ ᱪᱷᱟᱫᱽ ᱨᱮ ᱫᱩᱞ ᱠᱮᱫ ᱠᱷᱟᱱ ᱜᱮ ᱦᱩᱭᱱᱟ ᱛᱮᱦᱮᱧ ᱫᱚ, ᱚᱱᱠᱟ ᱵᱩᱡᱷᱟᱹᱜ ᱠᱟᱱᱟ᱾ ᱟᱫᱚ ᱦᱩᱭᱩᱜ ᱠᱟᱱᱟ ᱪᱮ ᱵᱟᱝᱟ, ᱚᱱᱟ ᱫᱮᱞᱟ ᱵᱚ ᱧᱮᱞᱟ᱾ ᱟᱨ ᱵᱚᱭᱦᱟ ᱠᱚ, ᱟᱹᱰᱤ ᱢᱮᱦᱱᱚᱛ ᱞᱟᱜᱟᱜ ᱠᱟᱱᱟ ᱵᱷᱤᱰᱤᱭᱳ ᱵᱮᱱᱟᱣ ᱞᱟᱹᱜᱤᱫ, ᱚᱱᱟᱛᱮᱧ ᱢᱮᱛᱟ ᱯᱮ ᱠᱟᱱᱟ ᱠᱟᱹᱴᱤᱡ ᱫᱟᱭᱟ ᱧᱚᱜ ᱟᱹᱧ ᱯᱮ᱾ ᱟᱯᱮ ᱦᱚᱸ ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱧᱚᱜ ᱠᱟᱜ ᱯᱮ, ᱵᱤᱞᱠᱩᱞ ᱟᱞᱚᱯᱮ ᱦᱤᱲᱤᱧᱟ᱾ ᱛᱮᱦᱮᱧ ᱯᱷᱟᱭᱱᱟᱞᱤ ᱯᱩᱨᱟᱹ ᱠᱚᱢᱯᱞᱤᱴ ᱦᱩᱭᱱᱟ᱾ ᱱᱤᱛᱚᱜ ᱟᱠᱷᱨᱤ ᱨᱮᱱᱟᱜ ᱪᱷᱟᱫᱽ ᱰᱷᱟᱹᱞᱟᱹᱭᱚᱜᱼᱟ᱾ ᱥᱮᱱᱴᱨᱤᱝ ᱠᱚᱯᱮ ᱧᱮᱞᱮᱫ ᱜᱮᱭᱟ, ᱱᱚᱜᱼᱚ ᱱᱚᱝᱠᱟ ᱦᱩᱭ ᱠᱟᱱᱟ᱾ ᱟᱨ ᱱᱚᱛᱮ ᱵᱟᱫ ᱵᱟᱹᱠᱤ ᱨᱚᱰ ᱠᱚ ᱱᱟᱛᱮ ᱨᱮ ᱚᱛ ᱠᱚᱨᱮ ᱢᱮᱱᱟᱜᱼᱟ᱾ ᱱᱚᱣᱟ ᱠᱚ ᱱᱟᱦᱟᱜ ᱡᱚᱛᱚ ᱞᱟᱜᱟᱣ ᱪᱟᱵᱟᱜᱼᱟ᱾ ᱞᱟᱛᱟᱨ ᱠᱷᱚᱱ ᱢᱟ ᱱᱚᱜᱼᱚ ᱱᱚᱝᱠᱟ, ᱪᱮᱛᱟᱱ ᱠᱷᱚᱱ ᱵᱚᱱ ᱧᱮᱞᱟ ᱪᱮᱫ ᱞᱮᱠᱟ ᱧᱮᱞᱚᱜ ᱠᱟᱱᱟ᱾ ᱨᱟᱰ ᱠᱚᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱛᱚᱞ ᱴᱷᱤᱠ ᱟᱠᱟᱱᱟ᱾ ᱟᱨ ᱠᱤᱪᱷᱤ ᱜᱟᱱ ᱠᱟᱹᱢᱤ ᱵᱟᱹᱠᱤ ᱢᱮᱱᱟᱜᱼᱟ, ᱱᱚᱣᱟ ᱠᱚ ᱦᱩᱭ ᱪᱟᱵᱟ ᱞᱮᱱᱠᱷᱟᱱ, ᱯᱩᱨᱟᱹᱣ ᱞᱮᱱᱠᱷᱟᱱ, ᱛᱮᱦᱮᱧ ᱫᱚ ᱪᱷᱟᱫᱽ ᱨᱮ ᱰᱷᱟᱹᱞᱟᱹᱭ ᱦᱩᱭ ᱩᱛᱟᱹᱨᱚᱜᱼᱟ᱾ ᱟᱨ ᱱᱚᱛᱮ ᱠᱷᱚᱱ ᱞᱟᱛᱟᱨ ᱨᱮᱭᱟᱜ ᱥᱤᱱ ᱪᱮᱫ ᱞᱮᱠᱟ ᱧᱮᱞᱚᱜ ᱠᱟᱱᱟ᱾ ᱚᱵᱷᱤᱥᱮᱠ ᱵᱟᱞᱩ ᱨᱮ ᱮᱱᱮᱡ ᱡᱚᱝ ᱠᱟᱱᱟᱭ, ᱵᱚᱫᱢᱟᱥ ᱜᱤᱫᱽᱨᱟᱹ᱾ ᱛᱮᱦᱮᱧᱟᱜ ᱪᱷᱟᱫᱽ ᱰᱷᱟᱹᱞᱟᱹᱭ ᱦᱩᱭᱩᱜᱼᱟ ᱛᱚ, ᱚᱱᱟ ᱞᱟᱹᱜᱤᱫ ᱫᱟᱠᱟ ᱩᱛᱩ ᱠᱚ ᱤᱥᱤᱱᱚᱜ ᱠᱟᱱᱟ᱾ ᱚᱱᱛᱮ ᱨᱮ ᱪᱚᱸᱫᱟ ᱟᱠᱟᱱᱟ᱾ ᱵᱟᱵᱞᱩ ᱵᱮᱴᱟ ᱪᱷᱩᱴᱟᱹᱣ ᱟᱠᱟᱱᱟ, ᱫᱟᱹᱞ ᱮ ᱠᱷᱟᱸᱡᱚ ᱟᱠᱟᱫᱼᱟ᱾ ᱟᱨ ᱱᱚᱛᱮᱱᱟᱜ ᱦᱟᱸᱰᱟ ᱫᱚ ᱠᱷᱟᱹᱞᱤ ᱜᱮᱭᱟ᱾ ᱟᱨ ᱱᱚᱰᱮ ᱪᱮᱫ ᱪᱚ ᱵᱮᱱᱟᱣ ᱟᱠᱟᱱᱟ᱾ ᱟᱨ ᱱᱚᱜᱼᱚ ᱱᱚᱛᱮ ᱨᱮ ᱵᱤᱞᱟᱹᱛᱤ ᱠᱚ, ᱱᱚᱛᱮᱱᱟᱜ ᱦᱟᱸᱰᱟ ᱨᱮ ᱵᱤᱞᱟᱹᱛᱤ ᱥᱟᱯᱷᱟ ᱵᱟᱠᱷᱨᱟ ᱫᱟᱜ ᱨᱮ ᱡᱚᱵᱮ ᱴᱷᱤᱠ ᱠᱟᱱᱟ᱾ ᱟᱨ ᱦᱟᱹᱱ ᱠᱚ ᱛᱟᱵᱚ ᱦᱟᱱᱮ ᱦᱟᱱᱛᱮ ᱨᱮ, ᱦᱚᱸ, ᱩᱱᱠᱩ ᱡᱤᱞ ᱜᱮᱫ ᱨᱮ ᱢᱮᱱᱟᱜ ᱠᱚᱣᱟ, ᱪᱤᱠᱮᱱ ᱠᱟᱴᱤᱝ ᱨᱮ ᱢᱮᱱᱟᱜ ᱠᱚᱣᱟ᱾ ᱪᱤᱠᱮᱱ ᱠᱚ ᱠᱟᱴᱤᱝ ᱠᱟᱛᱮ ᱫᱚ ᱦᱩᱭ ᱴᱷᱤᱠ ᱠᱟᱱᱟ, ᱠᱷᱟᱹᱞᱤ ᱱᱤᱛᱚᱜ ᱫᱚ ᱵᱚᱰᱤ ᱢᱚᱰᱤ ᱠᱚ ᱠᱟᱹᱴᱤᱡ ᱠᱚ ᱜᱮᱫ ᱵᱟᱲᱟ ᱧᱚᱜᱮᱜᱼᱟ᱾ ᱚᱵᱷᱤᱥᱮᱠ, ᱟᱞᱚᱢ ᱫᱮᱡᱚᱜᱼᱟ ᱟᱢ ᱫᱚ, ᱜᱤᱫᱽᱨᱟᱹ ᱦᱚᱲ ᱵᱟᱠᱚ ᱫᱮᱡᱚᱜᱼᱟ᱾ ᱱᱚᱜᱼᱚ ᱱᱚᱣᱟ ᱠᱚᱨᱮ ᱱᱟᱜ ᱠᱟᱹᱢᱤ ᱵᱟᱹᱠᱤ ᱢᱮᱱᱟᱜᱼᱟ᱾ ᱱᱚᱣᱟ ᱠᱚᱨᱮ ᱨᱚᱰ ᱵᱟᱭ ᱞᱟᱜᱟᱣ ᱠᱟᱱᱟ, ᱧᱮᱞᱚᱜ ᱠᱟᱱ ᱜᱮᱭᱟ, ᱱᱚᱜᱼᱚᱭ ᱥᱟᱭᱤᱰ ᱥᱟᱭᱤᱰ ᱛᱮ ᱵᱟᱭ ᱞᱟᱜᱟᱣ ᱠᱟᱱᱟ᱾ ᱟᱨ ᱱᱟᱛᱮ ᱫᱚ ᱯᱩᱨᱟᱹ ᱞᱟᱜᱟᱣ ᱦᱩᱭ ᱠᱟᱱᱟ᱾ ᱱᱚᱜᱼᱚᱭ ᱠᱷᱟᱹᱞᱤ ᱚᱠᱟ ᱠᱚᱨᱮ ᱛᱚᱞ ᱠᱚ ᱵᱟᱹᱠᱤ ᱢᱮᱱᱟᱜᱼᱟ, ᱱᱚᱜᱼᱚ ᱱᱚᱣᱟ ᱠᱚᱨᱮ ᱛᱚᱞ ᱵᱟᱹᱠᱤ ᱢᱮᱱᱟᱜᱼᱟ᱾ ᱟᱨ 1 ᱜᱷᱚᱱᱴᱟ ᱨᱮᱭᱟᱜ ᱠᱟᱹᱢᱤ ᱢᱮᱱᱟᱜᱼᱟ᱾ ᱱᱚᱣᱟ ᱠᱟᱹᱢᱤ ᱦᱩᱭ ᱞᱮᱱᱠᱷᱟᱱ ᱫᱚ ᱰᱷᱟᱹᱞᱟᱹᱭ ᱩᱛᱟᱹᱨᱚᱜᱼᱟ ᱱᱟᱦᱟᱜ᱾ ᱜᱟᱛᱮ ᱠᱚ ᱥᱟᱱᱟᱢ ᱠᱚ ᱡᱚᱦᱟᱨ᱾ ᱢᱟᱨᱟᱝ ᱵᱩᱰᱟᱹ ᱚᱯᱷᱤᱥᱤᱭᱟᱞ ᱨᱮ ᱟᱯᱮ ᱠᱚᱣᱟᱜ ᱟᱨ ᱫᱚᱦᱲᱟ ᱛᱮ ᱥᱟᱹᱜᱩᱱ ᱫᱟᱨᱟᱢ᱾ ᱛᱮᱦᱮᱧ ᱫᱚ ᱱᱟᱦᱟᱜ ᱵᱚ ᱧᱮᱞᱮᱫ ᱜᱮᱭᱟ, ᱱᱚᱣᱟ ᱯᱟᱹᱪᱷᱞᱟᱹ ᱨᱮ ᱡᱟᱦᱟᱸ ᱧᱮᱞᱚᱜ ᱠᱟᱱᱟ, ᱱᱚᱣᱟ ᱡᱟᱦᱟᱱᱟᱜ ᱫᱤᱱᱟᱹᱢ 1 ᱜᱷᱚᱱᱴᱟ ᱠᱟᱹᱢᱤ ᱛᱟᱵᱚ ᱛᱟᱦᱮᱸ ᱠᱟᱱᱟ᱾ ᱛᱮᱦᱮᱧ ᱱᱟᱦᱟᱜ ᱚᱱᱠᱟ ᱵᱩᱡᱷᱟᱹᱜ ᱠᱟᱱᱟ, ᱛᱮᱦᱮᱧ ᱯᱷᱟᱭᱱᱮᱞ ᱩᱛᱟᱹᱨᱚᱜᱼᱟ᱾ ᱪᱤᱠᱟ ᱪᱷᱟᱫᱽ ᱨᱮᱭᱟᱜ ᱴᱚᱯ ᱫᱷᱟᱹᱨᱤᱡ ᱯᱩᱨᱟᱹ ᱥᱮᱱᱴᱨᱤᱝ ᱦᱩᱭ ᱟᱠᱟᱱᱟ᱾ ᱟᱨ ᱪᱷᱟᱫᱽ ᱨᱮ ᱫᱩᱞ ᱠᱮᱫ ᱠᱷᱟᱱ ᱜᱮ ᱦᱩᱭᱱᱟ ᱛᱮᱦᱮᱧ ᱫᱚ, ᱚᱱᱠᱟ ᱵᱩᱡᱷᱟᱹᱜ ᱠᱟᱱᱟ᱾ ᱟᱫᱚ ᱦᱩᱭᱩᱜ ᱠᱟᱱᱟ ᱪᱮ ᱵᱟᱝᱟ, ᱚᱱᱟ ᱫᱮᱞᱟ ᱵᱚ ᱧᱮᱞᱟ᱾ ᱟᱨ ᱵᱚᱭᱦᱟ ᱠᱚ, ᱟᱹᱰᱤ ᱢᱮᱦᱱᱚᱛ ᱞᱟᱜᱟᱜ ᱠᱟᱱᱟ ᱵᱷᱤᱰᱤᱭᱳ ᱵᱮᱱᱟᱣ ᱞᱟᱹᱜᱤᱫ, ᱚᱱᱟᱛᱮᱧ ᱢᱮᱛᱟ ᱯᱮ ᱠᱟᱱᱟ ᱠᱟᱹᱴᱤᱡ ᱫᱟᱭᱟ ᱧᱚᱜ ᱟᱹᱧ ᱯᱮ᱾ ᱟᱯᱮ ᱦᱚᱸ ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵᱽ ᱧᱚᱜ ᱠᱟᱜ ᱯᱮ, ᱵᱤᱞᱠᱩᱞ ᱟᱞᱚ ᱯᱮ ᱦᱤᱲᱤᱧᱟ᱾ ᱱᱩᱠᱤᱱ ᱫᱚᱠᱤᱱ ᱦᱩᱭᱩᱜ ᱠᱟᱱᱟ ᱟᱵᱚ ᱱᱚᱣᱟ ᱛᱤᱞᱠᱟᱹ ᱱᱟᱜᱟᱨ ᱟᱹᱛᱩ ᱨᱮᱱ ᱢᱟᱹᱡᱷᱤ ᱵᱟᱵᱟ ᱛᱟᱹᱠᱤᱱ᱾ ᱟᱨ ᱱᱟᱜ ᱛᱮᱦᱮᱧ ᱡᱟᱦᱟᱸ ᱵᱚ ᱠᱟᱹᱢᱤ ᱠᱟᱱᱟ, ᱚᱱᱟ ᱨᱮ ᱢᱩᱬ ᱞᱮᱠᱟᱛᱮ ᱢᱮᱱᱟᱜ ᱠᱤᱱᱟ ᱟᱨ ᱢᱟᱹᱡᱷᱤ ᱵᱟᱵᱟ ᱦᱚᱸ ᱢᱟᱹᱡᱷᱤ ᱵᱟᱵᱟ ᱠᱟᱱᱟ ᱠᱤᱱ᱾ ᱟᱨ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱢᱟᱱᱮ ᱟᱹᱰᱤ ᱠᱩᱨᱩᱢᱩᱴᱩ ᱵᱤᱱ ᱪᱷᱩᱴᱟᱹᱣ ᱠᱟᱱᱟ, ᱮᱠᱫᱚᱢ ᱯᱩᱨᱟᱹ ᱢᱟᱱᱮ ᱞᱩᱜᱽᱲᱤ ᱠᱚ ᱛᱩᱫ ᱠᱟᱛᱮ, ᱢᱟᱱᱮ ᱟᱹᱰᱤ ᱡᱳᱨ ᱩᱫᱽᱜᱟᱹᱨ ᱡᱷᱟᱜ ᱡᱷᱟᱜ ᱮᱱᱟ ᱵᱤᱱ᱾ ᱛᱮᱦᱮᱧ ᱵᱩᱡᱷᱟᱹᱜ ᱠᱟᱱᱟ ᱰᱷᱟᱹᱞᱟᱹᱭ ᱦᱩᱭ ᱩᱛᱟᱹᱨᱚᱜ ᱞᱮᱠᱟ, ᱵᱩᱡᱷᱟᱹᱜ ᱠᱟᱱᱟ ᱪᱮ ᱵᱟᱝᱟ? ᱦᱳᱭ, ᱪᱷᱩᱴᱟᱹᱣ ᱢᱟᱵᱚ ᱪᱷᱩᱴᱟᱹᱣ ᱟᱠᱟᱱᱟ ᱛᱮᱦᱮᱧ ᱜᱮ ᱡᱟᱦᱟᱸ ᱞᱮᱠᱟᱛᱮ ᱱᱚᱣᱟ ᱠᱟᱹᱢᱤ ᱵᱚ ᱢᱩᱪᱟᱹᱫ ᱠᱟᱜᱼᱟ᱾ ᱫᱤᱱ ᱜᱮ ᱜᱟᱯᱟ ᱜᱟᱯᱟ ᱛᱮ ᱮᱠᱫᱚᱢ ᱢᱩᱥᱠᱤᱞ ᱪᱟᱵᱟ ᱟᱠᱟᱱᱟ ᱵᱚ᱾ ᱫᱤᱱᱟᱹᱢ 1 ᱜᱷᱚᱱᱴᱟ ᱠᱟᱹᱢᱤ ᱢᱟᱵᱚ ᱠᱟᱹᱢᱤ ᱠᱮᱜᱼᱟ, ᱱᱚᱜᱼᱚᱭ ᱛᱮᱦᱮᱧ ᱢᱟᱱᱮ ᱚᱱᱟ ᱨᱮᱭᱟᱜ ᱚᱨᱡᱚ ᱦᱚᱸᱵᱚ ᱧᱟᱢ ᱠᱮᱜᱼᱟ᱾ ᱟᱨ ᱢᱩᱪᱟᱹᱫ ᱵᱮᱲᱟ ᱨᱮ ᱠᱟᱹᱴᱤᱡ ᱱᱟᱥᱮᱱᱟᱜ ᱛᱮᱦᱮᱧ ᱵᱚ ᱯᱩᱨᱟᱹᱣ ᱫᱟᱲᱮᱭᱟᱜᱼᱟ, 1 ᱜᱷᱚᱱᱴᱟ ᱡᱟᱭᱜᱟ ᱨᱮ 4-5 ᱜᱷᱚᱱᱴᱟ ᱞᱟᱜᱟᱣ ᱫᱟᱲᱮᱭᱟᱜᱼᱟ, ᱵᱩᱡᱷᱟᱹᱜ ᱠᱟᱱᱟ᱾ ᱦᱳᱭ, ᱱᱟᱥᱮᱱᱟᱜ ᱫᱚᱨᱠᱟᱨᱚᱜᱼᱟ, ᱟᱫᱚ ᱪᱷᱩᱴᱟᱹᱣ ᱦᱩᱭᱩᱜᱼᱟ ᱚᱱᱠᱟ ᱜᱮ᱾ ᱟᱪᱪᱷᱟ᱾ ᱛᱮᱦᱮᱧ ᱵᱚ ᱪᱷᱩᱴᱟᱹᱣ ᱞᱮᱱᱠᱷᱟᱱ ᱜᱮ ᱱᱟᱦᱟᱜ ᱱᱚᱣᱟ ᱨᱮ ᱛᱮᱦᱮᱧ ᱪᱷᱟᱫᱽ ᱰᱷᱟᱹᱞᱟᱹᱭ ᱵᱟᱠᱷᱨᱟ ᱱᱚᱰᱮ ᱡᱤᱞ ᱠᱟᱴᱤᱝ ᱦᱩᱭᱩᱜ ᱠᱟᱱᱟ, ᱠᱟᱹᱴᱷᱟᱹᱭ ᱦᱩᱭᱩᱜ ᱠᱟᱱᱟ ᱡᱤᱞ᱾ ᱟᱨ ᱱᱚᱣᱟ ᱡᱤᱞ ᱜᱮ ᱱᱟᱜ ᱤᱥᱤᱱ ᱵᱟᱲᱟ ᱠᱟᱛᱮ ᱡᱚᱢ ᱵᱟᱲᱟ ᱦᱩᱭᱩᱜᱼᱟ, ᱪᱷᱟᱫᱽ ᱰᱷᱟᱹᱞᱟᱹᱭ ᱵᱟᱲᱟ ᱠᱟᱛᱮ ᱱᱟᱜ᱾ ᱟᱫᱚ ᱠᱚᱲᱟ ᱠᱚ ᱛᱟᱵᱚ ᱛᱤᱱ ᱨᱮᱠᱚ ᱠᱟᱴᱤᱝ ᱦᱩᱭᱟ ᱟᱨ ᱛᱤᱱ ᱨᱮᱵᱚ ᱡᱚᱢᱟ? ᱢᱟᱥᱮ ᱞᱟᱹᱭ ᱯᱮ ᱛᱟᱵᱚ, ᱤᱥᱤᱱ ᱦᱩᱭᱩᱜ ᱠᱟᱱᱟ ᱪᱮ ᱵᱟᱝᱟ? ᱠᱟᱴᱤᱝ ᱫᱚᱞᱮ ᱯᱩᱨᱟᱹᱣ ᱠᱮᱜᱼᱟ᱾ ᱠᱷᱟᱹᱞᱤ ᱤᱥᱤᱱ ᱵᱟᱹᱠᱤ ᱢᱮᱱᱟᱜᱼᱟ? ᱤᱥᱤᱱ ᱵᱟᱹᱠᱤ ᱠᱟᱱᱟ, ᱱᱩᱠᱩ ᱵᱟᱵᱟᱨᱪᱤ ᱠᱚ ᱫᱩᱲᱩᱵ ᱟᱠᱟᱱᱟ, ᱵᱟᱠᱚ ᱤᱥᱤᱱ ᱫᱟᱲᱮᱭᱟᱜ ᱠᱟᱱᱟ᱾ ᱪᱷᱟᱫᱽ ᱰᱷᱟᱹᱞᱟᱹᱭ ᱵᱟᱹᱠᱤ ᱢᱮᱱᱟᱜᱼᱟ᱾ ᱱᱚᱛᱮ ᱨᱮ ᱵᱟᱵᱟᱨᱪᱤ ᱱᱩᱠᱤᱱ ᱥᱟᱝᱠᱷᱚ ᱵᱟᱹᱵᱩ ᱛᱟᱹᱠᱤᱱ ᱟᱨ ᱵᱟᱵᱞᱩ ᱵᱮᱴᱟ᱾ ᱟᱨ ᱱᱤᱛᱚᱜ ᱫᱚ ᱟᱵᱚᱭᱤᱡ ᱱᱩᱭ ᱛᱟᱵᱚ ᱡᱚᱜᱚ ᱵᱟᱵᱟ ᱱᱚᱛᱮ ᱨᱮ᱾ ᱡᱚᱦᱟᱨ ᱜᱮ, ᱡᱚᱦᱟᱨ ᱜᱮ᱾ ᱱᱩᱠᱤᱱᱟᱜ ᱫᱣᱟᱨᱟ ᱜᱮ ᱱᱟᱦᱟᱜ ᱱᱚᱰᱮ ᱵᱚ ᱡᱟᱣᱨᱟ ᱟᱠᱟᱱᱟ᱾ ᱱᱩᱠᱤᱱ ᱵᱟᱹᱠᱤᱱ ᱦᱟᱠᱮ ᱟᱨ ᱰᱟᱠᱮ ᱞᱮᱠᱷᱟᱱ ᱟᱵᱚ ᱱᱟᱦᱟᱜ ᱱᱚᱰᱮ ᱵᱟᱵᱚ ᱦᱮᱡ ᱫᱟᱲᱮᱭᱟᱜᱼᱟ᱾ ᱟᱨ ᱱᱩᱠᱤᱱ ᱦᱟᱠᱮ ᱰᱟᱠᱮ ᱠᱟᱛᱮ ᱜᱮ ᱱᱟᱦᱟᱜ ᱱᱤᱱᱟᱹᱜ ᱦᱚᱲ ᱵᱚ ᱡᱟᱣᱨᱟ ᱟᱠᱟᱱᱟ᱾ ᱟᱨ ᱢᱟᱥᱮ ᱛᱚᱵᱮ ᱡᱚᱜᱚ ᱵᱟᱵᱟ ᱞᱟᱹᱭ ᱵᱤᱱ, ᱛᱮᱦᱮᱧ ᱫᱚ ᱪᱮᱫ ᱠᱚᱵᱚ ᱠᱟᱹᱢᱤ ᱧᱚᱜᱟ? ᱥᱟᱱᱟᱢ ᱠᱚ ᱡᱚᱦᱟᱨ ᱜᱮ᱾ ᱟᱨ ᱪᱮᱫ ᱠᱚᱵᱚᱱ ᱠᱟᱹᱢᱤᱭᱟ? ᱠᱟᱹᱢᱤ ᱢᱟ ᱱᱚᱜᱼᱚ ᱱᱚᱝᱠᱟ ᱪᱟᱹᱞᱩ ᱟᱠᱟᱱᱟ, ᱱᱚᱜᱼᱚ ᱱᱚᱰᱮ ᱜᱮ ᱛᱟᱵᱚᱱ᱾ ᱟᱫᱚ ᱟᱹᱰᱤ ᱨᱟᱹᱥᱠᱟᱹ ᱵᱩᱡᱷᱟᱹᱜ ᱠᱟᱱᱟ ᱡᱮ ᱵᱟᱦᱨᱮ ᱠᱷᱚᱱ ᱢᱩᱞᱤᱭᱟᱹ ᱠᱚ ᱵᱟᱝ ᱟᱹᱜᱩ ᱠᱟᱛᱮᱫ ᱟᱵᱚ ᱴᱚᱞᱟ ᱦᱚᱲᱟᱜ ᱠᱩᱨᱩᱢᱩᱴᱩ ᱛᱮᱵᱚᱱ ᱠᱟᱹᱢᱤ ᱠᱟᱱᱟ, ᱚᱱ ᱚᱱᱟᱜᱮ ᱟᱹᱰᱤ ᱨᱟᱹᱥᱠᱟᱹ ᱨᱮᱱᱟᱜ ᱠᱟᱛᱷᱟ᱾ ᱵᱟᱵᱟ, ᱟᱹᱵᱤᱱ ᱢᱤᱫ ᱫᱷᱟᱣ ᱵᱤᱱ ᱦᱟᱠᱮ ᱰᱟᱠᱮ ᱞᱮᱠᱷᱟᱱ ᱟᱹᱛᱩ ᱨᱮᱱ ᱜᱚᱨᱟᱢ ᱨᱮᱱ ᱡᱟᱦᱟᱸ ᱜᱮ ᱦᱚᱲ ᱛᱟᱵᱚ ᱢᱮᱱᱟᱜ ᱠᱚᱣᱟ, ᱟᱹᱵᱤᱱᱟᱜ ᱯᱚᱨᱡᱟ ᱠᱚ, ᱟᱹᱵᱤᱱᱟᱜ ᱫᱩ ᱫᱮᱞᱟᱛᱮ ᱟᱹᱰᱤ ᱞᱚᱜᱚᱱ ᱠᱚ ᱥᱮᱴᱮᱨᱚᱜ ᱠᱟᱱᱟ᱾ ᱢᱟᱱᱮ ᱟᱹᱵᱤᱱᱟᱜ ᱮᱠᱥᱴᱨᱟ ᱪᱮᱫ ᱠᱚ ᱢᱮᱱᱟᱜᱼᱟ ᱛᱟᱵᱤᱱ, ᱜᱩᱱ ᱠᱚ ᱛᱟᱵᱮᱱ ᱯᱟᱪᱮᱫ? ᱚᱱᱠᱟ ᱮᱴᱟᱜ ᱜᱩᱱ ᱠᱚᱫᱚ ᱵᱟᱹᱱᱩᱜ ᱟᱱᱟᱝ᱾ ᱟᱫᱚ ᱡᱮᱢᱚᱱ ᱯᱟᱞᱮ ᱫᱚ ᱟᱵᱚᱣᱟᱜ ᱫᱟᱭᱟ ᱫᱩᱞᱟᱹᱲ ᱠᱚ ᱤᱫᱤᱛᱮ ᱟᱵᱚᱣᱟᱜ ᱦᱟᱠᱮ ᱰᱟᱠᱮ ᱨᱮ ᱯᱚᱨᱡᱟ ᱠᱚᱵᱚᱱ ᱥᱮᱴᱮᱨᱚᱜ ᱠᱟᱱᱟ᱾ ᱥᱮᱴᱮᱨᱚᱜ ᱠᱟᱱᱟ, ᱟᱪᱪᱷᱟ, ᱟᱪᱪᱷᱟ᱾ ᱟᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ ᱡᱮ ᱴᱚᱞᱟ ᱦᱚᱲᱟᱜ ᱠᱩᱨᱩᱢᱩᱴᱩ ᱛᱮᱜᱮ ᱵᱚᱱ ᱠᱟᱹᱢᱤ ᱠᱟᱱᱟ᱾ ᱟᱫᱚ ᱱᱚᱝᱠᱟ ᱜᱮ ᱡᱮᱢᱚᱱ ᱡᱚᱛᱚᱣᱟᱜ ᱠᱟᱹᱢᱤ ᱦᱚᱨᱟ ᱨᱮ ᱟᱵᱚ ᱴᱚᱞᱟ ᱦᱚᱲ ᱱᱚᱝᱠᱟ ᱠᱩᱨᱩᱢᱩᱴᱩ ᱞᱮᱠᱷᱟᱱ ᱵᱚᱱ ᱟᱹᱰᱤ ᱜᱮ ᱱᱟᱯᱟᱭᱚᱜᱼᱟ᱾ ᱡᱚᱛᱚᱣᱟᱜ ᱠᱟᱹᱢᱤ ᱨᱮᱜᱮ, ᱥᱚᱢᱟᱡᱽ ᱥᱩᱥᱟᱹᱨ ᱠᱟᱹᱢᱤ ᱥᱟᱶᱛᱮ ᱟᱹᱛᱩ ᱴᱚᱞᱟ ᱨᱮᱭᱟᱜ ᱟᱹᱰᱤ ᱟᱹᱰᱤ ᱥᱟᱨᱦᱟᱣ᱾ ᱠᱟᱹᱢᱤ ᱠᱚ᱾ ᱢᱤᱫ ᱵᱟᱨ ᱠᱟᱛᱷᱟ ᱟᱵᱚᱨᱮᱱ ᱚᱰᱤᱭᱮᱱᱥ ᱵᱤᱱ ᱞᱟᱹᱭᱟᱫ ᱠᱚᱣᱟ᱾ ᱯᱤᱪᱷᱣᱟᱲᱟ ᱦᱮᱸᱫᱮ ᱦᱚ ᱜᱮᱭᱟ᱾ 12ᱴᱤ, ᱥᱟᱭᱤᱰ ᱨᱮ 12ᱴᱤ ᱠᱚ ᱞᱟᱜᱟᱣᱟ᱾ ᱥᱟᱭᱤᱰ ᱨᱮ 12ᱴᱤ᱾ ᱱᱚᱝᱠᱟᱛᱮ ᱛᱤᱱ, ᱱᱚᱝᱠᱟᱛᱮ ᱛᱤᱱ, ᱜᱚᱴᱟ ᱥᱮᱫ ᱛᱮ᱾ ᱵᱟᱭ ᱪᱤᱠᱟᱹᱜᱼᱟ, ᱦᱤᱡᱩᱜ ᱠᱟᱱ ᱪᱟᱞᱩ᱾ ᱫᱟᱜ ᱛᱮᱫᱚ ᱫᱩᱨ ᱫᱩᱨ ᱴᱷᱤᱠ ᱧᱚᱜᱼᱟ᱾ ᱫᱟᱠᱟ ᱵᱟᱭ ᱚᱰᱚᱠ ᱪᱟᱵᱟ ᱟᱠᱟᱱᱟ, ᱠᱟᱹᱡ ᱠᱟᱹᱡ ᱚᱰᱚᱠ᱾ ᱚᱱᱟ ᱤᱭᱟᱹ ᱱᱟ, ᱠᱟᱹᱲᱪᱩ ᱠᱟᱹᱲᱪᱩ ᱛᱮ ᱞᱩᱭ ᱢᱮ᱾ ᱟᱹᱰᱤ ᱯᱷᱟᱥᱴ ᱠᱞᱟᱥ ᱞᱚᱫᱚᱨ ᱵᱚᱫᱚᱨ ᱢᱟᱥᱟᱞᱟ ᱵᱮᱱᱟᱜ ᱠᱟᱱᱟ᱾ ᱵᱟᱵᱞᱩ ᱵᱮᱴᱟ, ᱱᱚᱣᱟ ᱫᱚ ᱪᱮᱫ ᱠᱟᱱᱟ? ᱪᱤᱠᱮᱱ᱾ ᱪᱤᱠᱮᱱ ᱦᱩᱭᱩᱜ ᱠᱟᱱᱟ? ᱦᱚᱸ᱾ ᱟᱫᱚ ᱪᱮᱫ ᱞᱮᱠᱟ ᱨᱮᱡᱟ ᱠᱩᱞᱤ ᱠᱚ ᱢᱚᱴᱚᱡ ᱢᱚᱴᱚᱡ ᱪᱟᱵᱟ ᱟᱠᱟᱱᱟ, ᱱᱤᱛᱚᱜ ᱦᱚᱸ ᱵᱟᱢ ᱤᱥᱤᱱᱮᱫ ᱫᱚ? पूरा जीरा पाउडर डाल के तैयार किया। ᱯᱮᱸᱭᱟᱡᱽ ᱞᱟᱹᱥᱩᱱ ᱞᱟᱜᱟᱣ ᱠᱟᱛᱮ ᱥᱯᱮᱥᱟᱞ᱾ ᱱᱚᱣᱟ ᱚᱠᱟ ᱦᱳᱴᱮᱞ ᱨᱮᱭᱟᱜ ᱞᱮᱠᱟᱢ ᱤᱥᱤᱱ ᱠᱮᱫ ᱫᱚ? ᱢᱟᱭᱯᱷᱮᱭᱟᱨ? ᱵᱟᱱᱚ᱾ ᱵᱟᱱᱚ ᱢᱤᱭᱟ ᱨᱮᱥᱤᱯᱤ ᱛᱮ ᱤᱥᱤᱱ ᱟᱠᱟᱫᱼᱟᱭ᱾ ᱱᱩᱠᱩ ᱠᱚᱲᱟ ᱡᱟᱦᱟᱸ ᱯᱮ ᱧᱮᱞᱮᱫ ᱠᱚᱣᱟ, ᱱᱩᱠᱩ ᱫᱚ ᱱᱟᱦᱟᱜ ᱠᱚᱵᱷᱚᱨ ᱵᱞᱚᱠ ᱟᱨ ᱯᱟᱭᱯᱤᱝ ᱠᱟᱹᱢᱤ ᱨᱮ ᱢᱮᱱᱟᱜ ᱠᱚᱣᱟ᱾ ᱠᱚᱵᱷᱚᱨ ᱵᱞᱚᱠ ᱠᱚ ᱞᱟᱜᱟᱣᱮᱫᱼᱟ ᱟᱨ ᱯᱟᱭᱤᱯ ᱠᱚ, ᱠᱟᱱᱥᱤᱞ ᱣᱟᱭᱨᱤᱝ ᱦᱩᱭᱩᱜᱼᱟ ᱛᱚ, ᱚᱱᱟ ᱞᱟᱹᱜᱤᱫ ᱤᱞᱮᱠᱴᱨᱤᱥᱤᱭᱟᱱᱟᱜ ᱠᱟᱹᱢᱤ ᱠᱚ᱾ ᱟᱹᱰᱤ ᱥᱚᱠᱛᱚ ᱯᱟᱣᱟᱨ ᱞᱮ ᱮᱢ ᱫᱟᱲᱮᱭᱟᱠᱚᱣᱟ ᱟᱞᱮ ᱫᱚ᱾ ᱯᱟᱣᱟᱨ ᱮᱢ ᱵᱟᱞᱟ ᱠᱟᱱᱟ, ᱚᱱᱟ ᱫᱚ ᱵᱟᱝ ᱠᱟᱱᱟ᱾ ᱤᱞᱮᱠᱴᱨᱤᱥᱤᱭᱟᱱ ᱵᱟᱹᱵᱩ ᱛᱮᱠᱚ ᱱᱩᱠᱩ ᱠᱚ ᱞᱟᱜᱟᱣᱮᱫᱼᱟ, ᱯᱟᱭᱤᱯ ᱠᱚ ᱞᱟᱜᱟᱣᱮᱫᱼᱟ, ᱯᱟᱭᱯᱤᱝ, ᱠᱟᱱᱥᱤᱞ ᱣᱟᱭᱨᱤᱝ ᱦᱩᱭᱩᱜᱼᱟ᱾ ᱟᱨ ᱛᱟᱞᱟ ᱛᱟᱞᱟ ᱨᱮ ᱠᱚᱵᱷᱚᱨ ᱵᱞᱚᱠ ᱠᱚ᱾ ᱩᱱᱤ ᱚᱠᱟ ᱥᱮᱫ ᱮ ᱠᱚᱭᱚᱜ ᱞᱟᱜ ᱛᱟᱦᱮᱸᱫ, ᱵᱟᱹᱧ ᱴᱷᱤᱠᱟᱹ ᱞᱮᱫᱟ᱾ ᱞᱟᱛᱟᱨ ᱨᱮ ᱱᱚᱣᱟ ᱵᱞᱚᱠ ᱞᱟᱜᱟᱣ᱾ ᱚᱸᱰᱮ ᱞᱟᱛᱟᱨ ᱨᱮ ᱞᱟᱜᱟᱭᱮᱭᱟᱢ᱾ ᱩᱱᱤ ᱚᱰᱚᱠᱮᱭᱟ ᱵᱚᱱ, ᱩᱱᱤ ᱯᱟᱭᱤᱯ᱾ ᱟᱹᱰᱤ ᱠᱟᱵᱟ ᱠᱩᱵᱩ ᱪᱷᱩᱴᱟᱹᱣ ᱠᱟᱱᱟᱭ ᱛᱤᱞᱠᱟᱹ ᱵᱮᱴᱟ᱾ ᱠᱟᱹᱢᱤ ᱫᱚ ᱯᱩᱨᱟᱹ ᱮᱦᱚᱵ ᱩᱛᱟᱹᱨ ᱮᱱᱟ᱾ ᱨᱮᱡᱟ ᱠᱚ ᱟᱹᱰᱤ ᱥᱟᱸᱜᱮᱭᱟ, ᱚᱱᱟ ᱦᱤᱥᱟᱹᱵ ᱠᱩᱞᱤ ᱵᱟᱹᱪᱩᱜ ᱠᱚᱣᱟ᱾ ᱡᱟᱦᱟᱸ ᱜᱮ ᱟᱨ ᱚᱠᱟ ᱠᱚ ᱥᱟᱵᱟ, ᱱᱤᱡᱮᱨᱟᱜ ᱜᱮᱠᱚ ᱥᱟᱵᱟ᱾ ᱡᱟᱦᱳ, ᱛᱮᱦᱮᱧ ᱟᱹᱰᱤ ᱨᱟᱹᱥᱠᱟᱹ ᱜᱮ ᱠᱟᱹᱢᱤ ᱱᱚᱰᱮ ᱪᱟᱹᱞᱩ ᱟᱠᱟᱱᱟ᱾ ᱟᱨ ᱛᱮᱦᱮᱧ ᱫᱚ ᱱᱟᱜ ᱢᱩᱪᱟᱹᱫ ᱫᱤᱱ ᱠᱟᱱᱟ᱾ ᱛᱮᱦᱮᱧ ᱫᱚ ᱠᱟᱹᱢᱤ ᱦᱩᱭᱩᱜᱼᱟ ᱯᱩᱨᱟᱹ ᱧᱤᱫᱟᱹ ᱫᱷᱟᱹᱨᱤᱡ᱾ ᱟᱨ ᱱᱤᱛᱚᱜ ᱢᱟᱱᱮ 5:30, 5:45 ᱜᱟᱱ ᱦᱩᱭᱩᱜ ᱠᱟᱱᱟ᱾ ᱟᱨ ᱱᱤᱛᱚᱜ ᱜᱮ ᱰᱷᱟᱹᱞᱟᱹᱭ ᱮᱦᱚᱵ ᱟᱠᱟᱱᱟ᱾ ᱥᱮᱱᱴᱨᱤᱝ ᱠᱟᱹᱢᱤ ᱨᱮ ᱟᱹᱰᱤ ᱜᱟᱱ ᱞᱮᱴ ᱮᱱᱟ᱾ ᱟᱹᱰᱤ ᱡᱟᱸᱠ ᱡᱚᱢᱚᱠ, ᱟᱹᱰᱤ ᱨᱟᱹᱥᱠᱟᱹ, ᱟᱹᱰᱤ ᱥᱟᱸᱜᱮ ᱦᱚᱲ ᱢᱮᱱᱟᱜ ᱵᱚᱣᱟ ᱟᱨ ᱠᱟᱹᱢᱤ ᱵᱚ ᱪᱷᱩᱴᱟᱹᱣ ᱟᱠᱟᱱᱟ᱾ ᱵᱮᱞᱪᱟ ᱠᱚ ᱠᱷᱟᱡᱽ ᱠᱷᱚᱡᱽ ᱪᱮᱫ ᱞᱮᱠᱟ ᱥᱟᱰᱮ ᱠᱟᱱᱟ ᱟᱸᱡᱚᱢ ᱯᱮ ᱛᱟᱵᱚᱱ ᱟᱨ ᱧᱮᱞ ᱯᱮ᱾ ᱪᱮᱛᱟᱱ ᱨᱮᱦᱚᱸ ᱟᱹᱰᱤ ᱜᱟᱱ ᱠᱚᱲᱟ ᱠᱚ ᱛᱟᱵᱚ ᱢᱮᱱᱟᱜ ᱠᱚᱣᱟ, ᱱᱩᱠᱩ ᱦᱚᱸ ᱟᱹᱰᱤ ᱡᱳᱨ ᱠᱚ ᱪᱷᱩᱴᱟᱹᱣ ᱟᱠᱟᱱᱟ᱾ ᱟᱨ ᱱᱚᱜᱼᱚ ᱱᱚᱝᱠᱟ, ᱱᱚᱜᱼᱚ ᱱᱚᱛᱮ ᱧᱮᱞ ᱯᱮ ᱛᱟᱵᱚ᱾ ᱰᱟᱺᱜᱩᱣᱟᱹ ᱦᱟᱲᱟᱢ ᱢᱮᱱᱟᱭᱟ᱾ ᱰᱟᱺᱜᱩᱣᱟᱹ ᱵᱩᱰᱷᱟ ᱢᱮᱱᱟᱭᱟ ᱱᱩᱭ᱾ 40 ᱵᱚᱨᱥᱚ ᱨᱤᱡ 50 ᱵᱚᱨᱥᱚ ᱵᱩᱰᱷᱤ ᱫᱚᱨᱠᱟᱨ ᱱᱩᱭ ᱫᱚ᱾ ᱟᱹᱰᱤ ᱠᱟᱹᱢᱤ ᱜᱷᱟᱢᱟᱜᱷᱩᱲ ᱪᱷᱩᱴᱟᱹᱣ ᱦᱩᱭ ᱟᱠᱟᱱᱟ᱾ ᱡᱟᱦᱟᱸ ᱛᱤᱱᱟᱹᱜ ᱢᱚᱥᱞᱟ ᱵᱟᱹᱱᱩᱜᱼᱟ, ᱚᱱᱟ ᱠᱷᱚᱱ ᱰᱷᱮᱨ ᱨᱮᱡᱟ ᱠᱩᱞᱤ ᱢᱮᱱᱟᱜ ᱞᱮᱭᱟ᱾ ᱯᱩᱨᱟᱹ ᱴᱚᱞᱟ ᱡᱟᱠ ᱦᱚᱲᱛᱮ ᱟᱹᱰᱤ ᱨᱟᱹᱥᱠᱟᱹ ᱜᱮᱞᱮ ᱠᱟᱹᱢᱤ ᱡᱚᱝ ᱠᱟᱱᱟ᱾ Good, good. ᱱᱟᱦᱟᱜ ᱱᱟᱛᱮ ᱨᱮ ᱛᱟᱵᱚ ᱢᱚᱥᱞᱟ ᱵᱮᱱᱟᱣ ᱠᱟᱱᱟ, ᱦᱮᱸ ᱪᱮ? ᱢᱚᱥᱞᱟ ᱵᱮᱱᱟᱣ ᱨᱮ ᱢᱮᱱᱟᱜ ᱠᱤᱱᱟ ᱟᱥᱟᱢ ᱨᱟᱭᱯᱷᱚᱞ ᱠᱚᱲᱟ᱾ ᱟᱨ ᱚᱱᱟ ᱥᱟᱶᱛᱮ ᱟᱨ ᱦᱟᱱᱮ ᱦᱟᱱᱛᱮ ᱨᱮᱫᱚ ᱢᱮᱱᱟᱜ ᱠᱟᱱᱟ ᱡᱤᱞ ᱫᱟᱠᱟ᱾ ᱛᱮᱦᱮᱧ ᱠᱟᱹᱢᱤ ᱢᱟᱱᱮ ᱠᱟᱹᱢᱤ, ᱧᱤᱫᱟᱹ ᱦᱚᱸ ᱧᱤᱫᱟᱹ ᱵᱟᱞᱮ ᱯᱩᱪᱩᱡᱟ ᱛᱮᱦᱮᱧ ᱫᱚ᱾ ᱧᱤᱫᱟᱹ 12 ᱠᱚ, 1 ᱠᱚ, 2 ᱠᱚ ᱥᱟᱰᱮ ᱨᱮᱦᱚᱸ ᱟᱨ ᱵᱟᱞᱮ, ᱯᱩᱨᱟᱹ ᱠᱟᱹᱢᱤ ᱪᱟᱵᱟ ᱩᱛᱟᱹᱨᱟᱞᱮ, ᱛᱚᱵᱮ ᱮᱱᱟᱝ ᱞᱮ ᱪᱷᱩᱴᱤᱜᱼᱟ ᱛᱮᱦᱮᱧ ᱫᱚ᱾ ᱟᱞᱮ ᱞᱮ ᱠᱟᱹᱢᱤ ᱜᱮᱭᱟ᱾ ᱠᱟᱹᱢᱤ ᱜᱮᱭᱟᱞᱮ ᱛᱮᱦᱮᱧ, ᱢᱟᱱᱮ ᱯᱷᱟᱭᱱᱮᱞ ᱠᱟᱛᱮ ᱞᱮ ᱫᱮᱠᱷᱟᱣ ᱩᱛᱟᱹᱨᱟ ᱛᱮᱦᱮᱧ ᱫᱚ᱾ ᱟᱹᱰᱤ ᱪᱮᱦᱨᱟ ᱢᱚᱥᱞᱟ ᱵᱮᱱᱟᱣ ᱠᱟᱱᱟ, ᱞᱚᱫᱚᱨ ᱵᱚᱫᱚᱨ᱾ ᱟᱹᱰᱤ ᱞᱟᱴᱟᱜ ᱞᱮᱠᱟ, ᱟᱹᱰᱤ ᱞᱟᱴᱟᱜ᱾ ᱱᱚᱣᱟ ᱛᱟᱵᱚ ᱠᱟᱹᱢᱤ ᱠᱟᱹᱢᱤ ᱛᱮᱜᱮ ᱯᱩᱨᱟᱹ ᱧᱤᱫᱟᱹ ᱩᱛᱟᱹᱨ ᱮᱱᱟ᱾ ᱧᱤᱫᱟᱹ 10:30 ᱥᱟᱰᱮᱭᱮᱱᱟ᱾ ᱟᱨ ᱠᱟᱹᱢᱤ ᱞᱮ ᱪᱷᱩᱴᱟᱹᱣ ᱟᱠᱟᱱ ᱜᱮᱭᱟ᱾ ᱱᱚᱣᱟ ᱰᱷᱟᱹᱞᱟᱹᱭ ᱠᱚᱢᱯᱞᱤᱴ ᱵᱟᱭ ᱠᱚᱢᱯᱞᱤᱴ ᱠᱟᱱ ᱵᱷᱳᱨ ᱵᱟᱞᱮ ᱟᱲᱟᱜᱟ᱾ ᱛᱮᱦᱮᱧ ᱫᱚ ᱯᱩᱨᱟᱹ ᱡᱳᱨᱫᱟᱨ ᱠᱟᱹᱢᱤᱭᱟᱞᱮ᱾ ᱛᱮᱦᱮᱧ ᱠᱚᱢᱯᱞᱤᱴ ᱠᱟᱛᱮ ᱜᱮᱞᱮ ᱟᱲᱟᱜᱟ, ᱟᱨ ᱵᱟᱝᱠᱷᱟᱱ ᱵᱟᱞᱮ ᱟᱲᱟᱜᱟ᱾ ᱜᱟᱛᱮ ᱠᱚ, ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ? ᱟᱨ ᱛᱟᱵᱚ ᱵᱷᱤᱰᱤᱭᱳ ᱵᱮᱱᱟᱣ ᱨᱮ ᱟᱹᱰᱤ ᱜᱟᱱ ᱢᱮᱦᱱᱚᱛ ᱞᱟᱜᱟᱣ ᱠᱟᱱᱟ, ᱥᱮᱛᱟᱜ ᱠᱷᱚᱱ ᱪᱷᱩᱴᱟᱹᱣ ᱠᱟᱱᱟ, ᱦᱮᱸ ᱪᱮ? ᱟᱨ ᱚᱱᱟ ᱞᱟᱹᱜᱤᱫ ᱠᱟᱹᱴᱤᱡ ᱫᱟᱭᱟ ᱧᱚᱜ ᱟᱹᱧ ᱯᱮ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ ᱛᱟᱵᱚᱱ᱾